ᱟᱹᱰᱤ ᱜᱮ ᱠᱚᱥᱴᱚ, ᱟᱹᱰᱤ ᱚᱥᱩᱵᱤᱥᱛᱟ ᱦᱮᱱᱟᱜᱼᱟ᱾ ᱦᱮᱸ, ᱥᱟᱱᱟᱢᱟᱜ ᱛᱮᱜᱮ, ᱫᱟᱜ ᱨᱮᱭᱟᱜ ᱦᱚᱸ ᱚᱥᱩᱵᱤᱥᱛᱟ ᱜᱮ᱾ ᱢᱤᱥᱛᱨᱤ ᱠᱚᱦᱚᱸ ᱵᱟᱠᱚ ᱦᱤᱡᱩᱜ ᱞᱟᱹᱜᱤᱫᱚᱜᱼᱟ, ᱱᱚᱜᱼᱚ ᱱᱚᱝᱠᱟ ᱵᱟᱹᱲᱤᱡ ᱞᱮᱱ ᱛᱟᱞᱮ ᱠᱷᱟᱡ᱾ ᱦᱚᱨ ᱨᱳᱰ ᱵᱟᱝ ᱛᱮ᱾ ᱢᱟᱹᱡᱷᱤ ᱦᱟᱲᱟᱢ ᱟᱹᱰᱤ ᱫᱤᱱ ᱠᱷᱚᱡ ᱢᱚᱛᱞᱚᱵ ᱟᱹᱰᱤ ᱠᱚᱥᱴᱚ ᱨᱳᱰ ᱵᱟᱝ ᱛᱮ᱾ ᱡᱟᱦᱟᱱᱟᱜ ᱨᱩᱜᱤ ᱠᱚ ᱤᱫᱤ ᱟᱹᱜᱩ ᱵᱟᱲᱟᱭ ᱨᱮᱦᱚᱸ ᱥᱮ ᱟᱨ ᱟᱭᱢᱟ ᱡᱟᱭᱜᱟ ᱨᱮ ᱢᱟᱱᱮ ᱱᱚᱝᱠᱟᱱ ᱫᱤᱠᱠᱟᱛ ᱦᱩᱭᱩᱜ ᱠᱟᱱᱟ ᱠᱤ ᱵᱚᱞᱮ ᱮᱠᱫᱚᱢ ᱜᱚᱜ ᱤᱫᱤ ᱦᱩᱭᱩᱜ ᱠᱟᱱᱟ᱾ ᱟᱞᱮ ᱫᱚ ᱜᱚᱜ ᱤᱫᱤ ᱵᱚᱨᱥᱟ ᱡᱚᱠᱷᱚᱡ ᱢᱟ ᱟᱨᱦᱚᱸ ᱯᱩᱨᱟᱹ ᱯᱨᱚᱵᱞᱮᱢ ᱦᱩᱭᱩᱜ ᱠᱟᱱᱟ᱾ ᱫᱚᱢᱮ ᱢᱩᱥᱠᱤᱞ᱾ ᱛᱟᱲᱟᱢ ᱞᱟᱹᱜᱤᱫ ᱦᱚᱸ ᱢᱩᱥᱠᱤᱞ᱾ ᱛᱟᱲᱟᱢ ᱞᱟᱹᱜᱤᱫ ᱜᱮ ᱟᱭᱢᱟ ᱫᱤᱠᱠᱟᱛ ᱨᱮ ᱵᱚᱞᱮ ᱢᱮᱱᱟᱜ ᱞᱮᱭᱟ ᱱᱤᱛᱚᱜ ᱫᱚ ᱟᱞᱮ ᱫᱚ᱾ ᱢᱩᱥᱠᱤᱞ ᱜᱮᱭᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱱᱚᱰᱮ ᱥᱮᱴᱮᱨ ᱦᱩᱭ ᱠᱟᱱᱟ, ᱱᱚᱣᱟ ᱫᱚ ᱱᱟᱭᱟᱰᱤ ᱟᱹᱛᱩ ᱠᱟᱱᱟ, ᱡᱟᱦᱟᱸ ᱫᱚ ᱱᱟᱨᱟᱭᱚᱱᱯᱩᱨ ᱯᱨᱚᱠᱷᱚᱸᱰ ᱨᱮ ᱢᱮᱱᱟᱜᱼᱟ, ᱡᱟᱢᱛᱟᱲᱟ ᱡᱮᱞᱟ ᱨᱮᱱᱟᱜ᱾ ᱛᱚ ᱱᱚᱰᱮ ᱢᱤᱫᱴᱮᱱ ᱢᱤᱴᱤᱝ ᱱᱚᱰᱮ ᱦᱩᱭᱩᱜ ᱠᱟᱱ ᱛᱟᱦᱮᱱᱟ, ᱜᱟᱞᱢᱟᱨᱟᱣ ᱦᱩᱭᱩᱜ ᱠᱟᱱ ᱛᱟᱦᱮᱱᱟ, ᱜᱨᱟᱢ ᱥᱟᱵᱷᱟ ᱦᱩᱭᱩᱜ ᱠᱟᱱ ᱛᱟᱦᱮᱱᱟ᱾ ᱛᱚ ᱚᱱᱟ ᱪᱮᱫ ᱵᱟᱠᱷᱨᱟ ᱜᱨᱟᱢ ᱥᱟᱵᱷᱟ ᱠᱟᱱᱟ, ᱚᱱᱟ ᱵᱟᱵᱚᱫ ᱛᱮᱜᱮ ᱱᱚᱰᱮᱱ ᱠᱚ ᱡᱟᱦᱟᱸᱭ ᱱᱚᱰᱮ ᱢᱮᱱᱟᱜ ᱠᱚᱣᱟ ᱩᱱᱠᱩ ᱥᱟᱞᱟᱜ ᱵᱚᱱ ᱜᱟᱞᱢᱟᱨᱟᱣᱟ᱾ ᱛᱚ ᱫᱮᱞᱟ ᱵᱚᱱ ᱜᱟᱞᱢᱟᱨᱟᱣ ᱞᱟᱹᱜᱤᱫ᱾ ᱞᱟᱹᱭ ᱢᱮᱥᱮ ᱟᱢᱟᱜ ᱧᱩᱛᱩᱢ ᱢᱮᱥᱮ᱾ ᱤᱧᱟᱹᱜ ᱧᱩᱛᱩᱢ ᱫᱚ ᱦᱩᱭᱱᱟ ᱢᱟᱦᱟᱫᱮᱵ ᱥᱚᱨᱮᱱ᱾ ᱟᱪᱪᱷᱟ, ᱱᱚᱰᱮ ᱫᱚ ᱪᱮᱫ ᱦᱩᱭᱱᱟ, ᱪᱮᱫ ᱦᱩᱭᱩᱜ ᱠᱟᱱᱟ? ᱛᱤᱦᱤᱧ ᱫᱚ ᱱᱚᱰᱮ ᱫᱚ ᱜᱨᱟᱢ ᱥᱚᱵᱷᱟ ᱦᱩᱭᱱᱟ᱾ ᱵᱤᱥᱚᱭ ᱫᱚ ᱢᱟᱱᱮ ᱨᱳᱰ ᱜᱮ᱾ ᱟᱪᱪᱷᱟ᱾ ᱱᱚᱰᱮᱱ ᱠᱤᱱ ᱢᱟᱹᱡᱷᱤ ᱦᱟᱲᱟᱢ ᱟᱹᱰᱤ ᱫᱤᱱ ᱠᱷᱚᱡ ᱢᱚᱛᱞᱚᱵ ᱟᱹᱰᱤ ᱠᱚᱥᱴᱚ ᱨᱳᱰ ᱵᱟᱝ ᱛᱮ᱾ ᱡᱟᱦᱟᱱᱟᱜ ᱨᱩᱜᱤ ᱠᱚ ᱤᱫᱤ ᱟᱹᱜᱩ ᱵᱟᱲᱟᱭ ᱨᱮᱦᱚᱸ ᱥᱮ ᱟᱨ ᱟᱭᱢᱟ ᱡᱟᱭᱜᱟ ᱨᱮ ᱢᱟᱱᱮ ᱱᱚᱝᱠᱟᱱ ᱫᱤᱠᱠᱟᱛ ᱦᱩᱭᱩᱜ ᱠᱟᱱᱟ ᱠᱤ ᱵᱚᱞᱮ ᱮᱠᱫᱚᱢ ᱜᱚᱜ ᱤᱫᱤ ᱦᱩᱭᱩᱜ ᱠᱟᱱᱟ᱾ ᱟᱞᱮ ᱫᱚ ᱜᱚᱜ ᱤᱫᱤ ᱠᱟᱛᱮ ᱜᱮᱞᱮ ᱤᱫᱤ ᱠᱚᱣᱟ ᱨᱩᱜᱤ ᱫᱚ᱾ ᱰᱟᱦᱟᱨ ᱜᱮ ᱵᱟᱹᱱᱩᱜ ᱛᱟᱞᱮᱭᱟ᱾ ᱰᱟᱦᱟᱨ ᱜᱮ ᱵᱟᱹᱱᱩᱜᱼᱟ, ᱛᱚ ᱮᱯᱞᱤᱠᱮᱥᱚᱱ ᱠᱚᱦᱚᱸ ᱮᱢ ᱵᱟᱲᱟ ᱦᱩᱭᱱᱟ, ᱞᱮᱠᱤᱱ ᱩᱠᱩᱨ ᱛᱤᱱ ᱦᱟᱹᱨᱤᱡ ᱛᱮ ᱵᱟᱝ ᱦᱩᱭ ᱠᱟᱱᱟ, ᱵᱮᱱᱟᱣ ᱜᱮ ᱵᱟᱝ ᱵᱮᱱᱟᱣ᱾ ᱛᱚ ᱚᱱᱟ ᱤᱭᱟᱹᱛᱮ ᱛᱤᱦᱤᱧ ᱢᱟᱹᱡᱷᱤ ᱵᱟᱵᱟ ᱠᱤᱱ ᱢᱮᱱ ᱠᱮᱫᱟ, ᱜᱚᱴᱟ ᱠᱮᱫᱟ ᱠᱤᱱ ᱛᱤᱦᱤᱧ ᱠᱤ ᱵᱟᱹᱵᱩ ᱱᱚᱝᱠᱟ ᱛᱮᱫᱚ ᱵᱟᱝ ᱦᱩᱭᱩᱜᱼᱟ᱾ ᱛᱟᱵ ᱛᱟᱠ ᱵᱟᱵᱩᱱ ᱜᱨᱟᱢ ᱥᱚᱵᱷᱟᱭᱟ ᱟᱨ ᱵᱟᱵᱩᱱ ᱡᱩᱢᱤᱫᱚᱜᱼᱟ ᱟᱨ ᱵᱟᱵᱩᱱ ᱞᱟᱹᱲᱦᱟᱹᱭᱟ, ᱛᱚᱵᱩ ᱦᱚᱠ ᱫᱚ ᱵᱟᱠᱚ ᱮᱢᱟ ᱵᱚᱱᱟ᱾ ᱟᱫᱚ ᱚᱱᱟ ᱞᱟᱹᱜᱤᱫ ᱛᱮ ᱛᱤᱦᱤᱧ ᱱᱚᱰᱮ ᱜᱨᱟᱢ ᱥᱚᱵᱷᱟ ᱦᱩᱭᱱᱟ, ᱨᱳᱰ ᱨᱮᱱᱟᱜ ᱛᱮ ᱡᱟᱦᱟᱸ ᱫᱤᱠᱠᱟᱛ ᱦᱩᱭᱱᱟ, ᱟᱫᱚ ᱚᱱᱟᱜᱮ ᱛᱤᱦᱤᱧ ᱞᱮ ᱜᱚᱴᱷᱚᱱ ᱠᱮᱫᱟ᱾ ᱟᱨ ᱞᱮ ᱚᱠᱟ ᱦᱚᱛᱮ ᱛᱮ ᱟᱵᱚᱣᱟᱜ ᱩᱰᱩᱠ ᱞᱮᱱ ᱛᱟᱵᱚᱱ ᱠᱷᱟᱡ ᱪᱟ ᱦᱩᱭᱩᱜ ᱛᱟᱵᱚᱱᱟ, ᱟᱫᱚ ᱚᱱᱟ ᱠᱚ ᱨᱮᱱᱟᱜ ᱥᱟᱱᱟᱢ ᱞᱮ ᱜᱚᱴᱷᱚᱱ ᱠᱮᱫᱟ᱾ ᱟᱫᱚ ᱤᱱᱟᱹᱜᱮ, ᱟᱨ ᱛᱤᱦᱤᱧ ᱦᱚᱸ ᱠᱟᱜᱚᱡᱽ ᱨᱮᱦᱚᱸ ᱚᱞ ᱱᱟᱭ ᱠᱤ ᱵᱚᱞᱮ ᱢᱮᱱᱛᱮ ᱛᱤᱦᱤᱧᱟᱜ ᱜᱨᱟᱢ ᱥᱚᱵᱷᱟ ᱨᱮᱫᱚ ᱨᱳᱰ ᱵᱟᱠᱷᱨᱟ ᱛᱮ, ᱨᱳᱰ ᱵᱟᱝ ᱛᱮ ᱟᱹᱰᱤ ᱫᱤᱠᱠᱟᱛ ᱦᱩᱭᱩᱜ ᱠᱟᱱᱟ᱾ ᱟᱫᱚ ᱚᱱᱟ ᱞᱟᱹᱜᱤᱫ ᱛᱮᱜᱮ ᱟᱨ ᱟᱢ ᱴᱷᱮᱡ ᱦᱚᱸ ᱛᱷᱚᱲᱟ ᱞᱮ ᱱᱮᱦᱚᱨᱚᱜ ᱠᱟᱱᱟ ᱠᱤ ᱢᱮᱱᱛᱮ ᱱᱚᱝᱠᱟ ᱟᱵᱮᱫᱚᱱ ᱞᱮ ᱮᱢ ᱮᱫᱟ, ᱪᱷᱩᱴᱟᱹᱜ ᱠᱟᱱᱟ᱾ ᱟᱫᱚ ᱚᱱᱟ ᱤᱭᱟᱹᱛᱮ ᱛᱤᱦᱤᱧᱟᱜ ᱟᱵᱮᱫᱚᱱ ᱫᱚ ᱵᱚᱞᱮ ᱟᱢ ᱦᱚᱸ ᱯᱟᱥᱱᱟᱣ ᱠᱟᱛᱟᱞᱮᱢ, ᱛᱟᱠᱤ ᱵᱚᱞᱮ ᱟᱨᱦᱚᱸ ᱠᱚ ᱥᱟᱯᱳᱨᱴ ᱫᱟᱲᱮᱭᱟᱞᱮ, ᱟᱞᱮ ᱡᱮᱥᱮ ᱨᱳᱰ ᱨᱮᱱᱟᱜ ᱢᱟᱱᱮ ᱱᱤᱭᱟᱭ ᱞᱮ ᱧᱟᱢ ᱢᱟ᱾ ᱟᱫᱚ ᱚᱱᱟᱜᱮ ᱤᱭᱟᱹ ᱫᱚ᱾ ᱟᱪᱪᱷᱟ, ᱴᱷᱤᱠ ᱜᱮᱭᱟ᱾ ᱱᱩᱭ ᱞᱟᱹᱭ ᱠᱮᱫ ᱛᱟᱵᱚᱱᱟ ᱡᱮ ᱱᱚᱰᱮ ᱜᱨᱟᱢ ᱥᱚᱵᱷᱟ ᱫᱚ ᱱᱚᱣᱟ ᱠᱷᱟᱹᱛᱤᱨ ᱦᱩᱭᱱᱟ ᱡᱮ ᱱᱚᱰᱮ ᱰᱟᱦᱟᱨ ᱵᱟᱹᱱᱩᱜ ᱛᱟᱠᱚᱣᱟ ᱟᱹᱰᱤ ᱫᱤᱱ ᱠᱷᱚᱱ, ᱱᱚᱰᱮ ᱟᱹᱛᱩ ᱠᱷᱚᱱ ᱩᱰᱩᱠᱚᱜ ᱞᱟᱹᱜᱤᱫ ᱟᱹᱰᱤ ᱢᱩᱥᱠᱤᱞ ᱦᱩᱭᱩᱜ ᱠᱟᱱ ᱛᱟᱠᱚᱣᱟ᱾ ᱡᱟᱦᱟᱸᱭ ᱨᱳᱜᱤ ᱠᱚᱦᱚᱸ ᱱᱚᱛᱮ ᱠᱷᱚᱱ ᱵᱟᱠᱚ ᱤᱫᱤ ᱫᱟᱲᱮᱭᱟᱠᱚ ᱠᱟᱱᱟ, ᱡᱩᱫᱤ ᱦᱚᱥᱯᱤᱴᱟᱞ ᱤᱫᱤ ᱠᱚ ᱢᱮᱱᱮᱫᱼᱟ ᱛᱚ ᱱᱩᱠᱩ ᱡᱟᱦᱟᱸᱭ ᱯᱟᱨᱠᱚᱢ ᱛᱮ ᱜᱚᱜ ᱠᱟᱛᱮ ᱟᱹᱰᱤ ᱥᱟᱺᱜᱤᱧ ᱤᱫᱤ ᱦᱩᱭᱩᱜ ᱠᱟᱱ ᱛᱟᱠᱚᱣᱟ ᱟᱨ ᱚᱸᱰᱮ ᱠᱷᱚᱱ ᱜᱟᱹᱰᱤ ᱨᱮ ᱞᱟᱫᱮ ᱠᱟᱛᱮ ᱤᱫᱤ ᱦᱩᱭᱩᱜ ᱠᱟᱱ ᱛᱟᱠᱚᱣᱟ᱾ ᱛᱚ ᱟᱹᱰᱤ ᱠᱚᱥᱴᱚ ᱨᱮ ᱢᱮᱱᱟᱜ ᱠᱚᱣᱟ᱾ ᱛᱚ ᱚᱱᱟ ᱤᱭᱟᱹᱛᱮ ᱱᱚᱰᱮ ᱦᱩᱭᱩᱜ ᱫᱚᱨᱠᱟᱨ ᱠᱟᱱᱟ, ᱱᱚᱰᱮ ᱡᱟᱦᱟᱸ ᱱᱩᱠᱩ ᱨᱳᱰ ᱡᱟᱦᱟᱸ ᱠᱚ ᱢᱮᱱᱫᱟ ᱚᱱᱟ ᱦᱩᱭᱩᱜ ᱫᱚᱨᱠᱟᱨ ᱠᱟᱱᱟ᱾ ᱟᱨ ᱱᱚᱣᱟ ᱡᱮᱥᱮ ᱱᱤᱛ ᱱᱟᱣᱟ ᱥᱚᱨᱠᱟᱨ ᱵᱮᱱᱟᱣ ᱠᱟᱱᱟ, ᱦᱮᱢᱚᱱᱛ ᱥᱚᱨᱮᱱ ᱥᱚᱨᱠᱟᱨ ᱱᱤᱛ ᱵᱮᱱᱟᱣ ᱠᱟᱱᱟ ᱫᱚᱦᱲᱟ ᱛᱮ᱾ ᱟᱨ ᱡᱮᱢᱚᱱ ᱱᱚᱰᱮᱱᱤᱡ ᱫᱚ ᱵᱤᱫᱷᱟᱭᱚᱠ ᱫᱚ ᱠᱟᱱᱟᱭ ᱦᱟᱸᱜ ᱤᱨᱯᱷᱟᱱ ᱟᱱᱥᱟᱨᱤ ᱠᱟᱱᱟᱭ, ᱰᱚᱠᱴᱚᱨ ᱤᱨᱯᱷᱟᱱ ᱟᱱᱥᱟᱨᱤ᱾ ᱛᱚ ᱩᱱᱤ ᱦᱚᱸ ᱱᱚᱰᱮᱱᱟᱜ ᱡᱟᱦᱟᱸ ᱥᱚᱢᱚᱥᱥᱟ ᱠᱟᱱᱟ, ᱡᱟᱦᱟᱸ ᱯᱨᱚᱵᱞᱮᱢ ᱠᱟᱱᱟ, ᱚᱱᱟᱨᱮ ᱫᱷᱮᱭᱟᱱ ᱮᱢ ᱞᱟᱹᱠᱛᱤ ᱠᱟᱱᱟ, ᱪᱮᱫᱟᱜ ᱥᱮ ᱟᱹᱰᱤ ᱠᱚᱥᱴᱚ ᱨᱮ ᱱᱩᱠᱩ ᱢᱮᱱᱟᱜ ᱠᱚᱣᱟ᱾ ᱛᱚ ᱫᱮᱞᱟ ᱟᱨᱦᱚᱸ ᱢᱤᱫᱴᱮᱱ ᱥᱟᱞᱟᱜ ᱵᱚᱱ ᱜᱟᱞᱢᱟᱨᱟᱣᱟ᱾ ᱛᱚ ᱟᱢᱟᱜ ᱧᱩᱛᱩᱢ ᱫᱚ? ᱟᱪᱪᱷᱟ᱾ ᱚ, ᱛᱚ ᱪᱮᱫ ᱞᱮᱠᱟ ᱱᱚᱰᱮ ᱟᱹᱰᱤ ᱠᱚᱥᱴᱚ ᱨᱮ ᱢᱮᱱᱟᱜ ᱯᱮᱭᱟ? ᱦᱮᱸ, ᱠᱚᱥᱴᱚ ᱤᱭᱟᱹ ᱛᱮᱜᱮ ᱛᱚ ᱚᱱᱟ ᱨᱩᱜᱤ ᱟᱞᱮ ᱤᱫᱤ ᱟᱹᱜᱩ ᱞᱟᱜᱟᱫ ᱛᱮ, ᱟᱨ ᱱᱚᱜᱼᱚᱭ ᱨᱳᱰ ᱵᱟᱹᱱᱩᱜ ᱛᱟᱞᱮᱭᱟ, ᱜᱤᱫᱽᱨᱟᱹ ᱠᱚᱦᱚᱸ ᱦᱤᱡᱩᱜ ᱪᱟᱞᱟᱜ ᱞᱟᱜᱟᱫ ᱛᱮ ᱢᱩᱥᱠᱤᱞ᱾ ᱟᱨ ᱱᱚᱜᱼᱚᱭ ᱟᱞᱮ ᱱᱚᱰᱮ ᱠᱷᱚᱱ ᱚᱯᱟᱨᱮᱥᱚᱱᱚᱜ ᱠᱟᱱᱟᱞᱮ, ᱧᱤᱫᱟᱹ ᱧᱩᱛ ᱜᱟᱹᱰᱤ ᱯᱷᱟᱹᱰᱤ ᱦᱚᱸ ᱵᱟᱝ ᱦᱤᱡᱩᱜᱼᱟ, ᱜᱚᱜ ᱤᱫᱤ ᱦᱩᱭᱩᱜ ᱠᱟᱱ ᱛᱟᱞᱮᱭᱟ᱾ ᱟᱪᱪᱷᱟ᱾ ᱟᱨ ᱚᱱᱟ ᱵᱟᱠᱷᱨᱟ ᱛᱮᱜᱮ ᱟᱞᱮ ᱦᱚᱸᱞᱮ ᱢᱮᱱᱫᱟ ᱨᱳᱰ ᱦᱩᱭ ᱞᱮᱱ ᱛᱟᱵᱚᱱ ᱠᱷᱟᱡ ᱵᱚᱞᱮ ᱡᱟᱦᱟᱸ ᱞᱮᱠᱟ ᱜᱮ ᱱᱚᱰᱮ ᱫᱩᱣᱟᱹᱨ ᱠᱚ ᱜᱟᱹᱰᱤ ᱠᱚ ᱤᱫᱤᱭᱟ᱾ ᱚᱱᱟ ᱜᱮ ᱵᱚᱞᱮ᱾ ᱟᱫᱚ ᱤᱭᱟᱹ, ᱢᱟᱱᱮ ᱟᱢ ᱜᱮ ᱱᱚᱰᱮᱱᱤᱡ ᱢᱟᱹᱡᱷᱤ ᱦᱟᱲᱟᱢ ᱫᱚ? ᱦᱮᱸ, ᱦᱮᱸ᱾ ᱟᱪᱪᱷᱟ, ᱟᱪᱪᱷᱟ, ᱢᱟᱹᱡᱷᱤ ᱵᱟᱵᱟ, ᱡᱮ ᱢᱟᱱᱮ ᱱᱚᱝᱠᱟ ᱦᱩᱭᱩᱜ ᱠᱟᱱᱟ ᱡᱟᱦᱟᱸ ᱠᱚᱨᱮ, ᱡᱮᱢᱚᱱ ᱡᱟᱦᱟᱸ ᱴᱷᱮᱡ ᱨᱳᱰ ᱟᱵᱚ ᱥᱟᱱᱛᱟᱞ ᱠᱩᱞᱦᱤ ᱨᱮ ᱱᱚᱝᱠᱟ ᱠᱷᱟᱹᱛᱤᱨ ᱛᱮᱦᱚᱸ ᱵᱟᱝ ᱪᱟᱞᱟᱣ ᱠᱟᱱᱟ᱾ ᱡᱮᱢᱚᱱ ᱟᱞᱮ ᱠᱚᱨᱮ ᱦᱚᱸ ᱚᱱᱠᱟ ᱪᱟᱞᱟᱣ ᱠᱟᱱᱟ ᱡᱮ ᱚᱸᱰᱮᱱ ᱠᱚ ᱟᱵᱚᱨᱮᱱ, ᱟᱵᱚ ᱥᱟᱱᱛᱟᱞ ᱜᱮ, ᱟᱵᱚ ᱦᱚᱲ ᱜᱮ, ᱢᱟᱱᱮ ᱡᱟᱭᱜᱟ ᱵᱟᱠᱚ ᱮᱢ ᱞᱟᱹᱜᱤᱫᱚᱜᱼᱟ, ᱢᱟᱱᱮ ᱢᱮᱱᱟᱠᱚ ᱤᱧᱟᱹᱜ ᱡᱟᱭᱜᱟ ᱪᱟᱞᱟᱜ ᱛᱤᱧᱟᱹ, ᱚᱱᱠᱟ ᱠᱚ, ᱚᱱᱟ ᱞᱟᱹᱜᱤᱫ ᱵᱟᱠᱚ ᱮᱢ ᱞᱟᱹᱜᱤᱫᱚᱜᱼᱟ᱾ ᱛᱚ ᱪᱮᱫ ᱱᱚᱰᱮ ᱫᱚ ᱥᱟᱱᱟᱢ ᱴᱷᱤᱠ ᱜᱮᱭᱟ? ᱚᱱᱟ ᱫᱚ ᱚᱱᱠᱟ ᱫᱚ ᱢᱟᱱᱮ ᱡᱟᱦᱟᱱ ᱚᱱᱠᱟ ᱫᱚ ᱨᱚᱲᱟ ᱫᱚ ᱵᱟᱠᱚ ᱞᱟᱜᱟᱣ ᱮᱫᱟ ᱱᱚᱰᱮ, ᱥᱟᱱᱟᱢ ᱦᱚᱲ ᱜᱮᱠᱚ ᱡᱟᱭᱜᱟ ᱫᱚᱠᱚ ᱮᱢᱚᱜ ᱠᱟᱱ ᱜᱮᱭᱟ᱾ ᱥᱟᱱᱟᱢ ᱜᱮ ᱮᱱᱛᱮ ᱮᱢᱚᱜ ᱠᱟᱱ ᱜᱮᱭᱟ ᱠᱚ ᱱᱚᱰᱮ ᱫᱚ ᱮᱱᱛᱮ᱾ ᱟᱫᱚ ᱚᱱᱟ ᱫᱚ ᱥᱚᱨᱠᱟᱨ ᱜᱮ ᱟᱵᱮᱫᱚᱱ ᱵᱟᱝ᱾ ᱟᱪᱪᱷᱟ, ᱴᱷᱤᱠ ᱜᱮᱭᱟ, ᱱᱚᱰᱮ ᱥᱚᱵ ᱜᱮ ᱮᱜᱽᱨᱤ ᱜᱮᱭᱟ ᱠᱚ᱾ ᱡᱟᱦᱟᱸ ᱠᱚᱨᱮ ᱫᱚ ᱱᱚᱣᱟ ᱠᱷᱟᱹᱛᱤᱨ ᱛᱮᱦᱚᱸ ᱵᱟᱝ ᱦᱩᱭᱩᱜ ᱛᱟᱦᱮᱱᱟ ᱡᱮ ᱚᱸᱰᱮ ᱟᱹᱲᱪᱟᱹᱱ ᱠᱚ ᱞᱟᱜᱟᱣ ᱛᱟᱦᱮᱱᱟ, ᱢᱮᱱ ᱠᱚ ᱡᱮ ᱤᱧᱟᱹᱜ ᱥᱮᱫ ᱠᱷᱚᱡ ᱫᱚ ᱟᱞᱚᱢ ᱯᱟᱨᱚᱢᱟ᱾ ᱢᱮᱱᱠᱷᱟᱱ ᱤᱧᱟᱹᱜ ᱢᱮᱱ ᱫᱚ ᱱᱚᱣᱟ ᱠᱟᱱ ᱜᱮᱭᱟ ᱡᱮ ᱢᱤᱫᱴᱮᱱ ᱰᱟᱦᱟᱨ ᱵᱮᱱᱟᱜ ᱠᱟᱱᱟ, ᱟᱵᱚᱣᱟᱜ ᱥᱩᱵᱤᱫᱷᱟ ᱞᱟᱹᱜᱤᱫ ᱡᱩᱫᱤ ᱰᱟᱦᱟᱨ ᱵᱮᱱᱟᱜ ᱠᱟᱱᱟ, ᱚᱱᱟ ᱞᱟᱹᱜᱤᱫ ᱡᱩᱫᱤ ᱠᱟᱹᱴᱤᱡ ᱢᱟᱨᱟᱝ ᱡᱟᱭᱜᱟ ᱪᱟᱞᱟᱣᱮᱱ ᱛᱟᱢ ᱠᱷᱟᱱ ᱫᱚ ᱠᱳᱱᱳ ᱡᱟᱦᱟᱱ ᱯᱨᱚᱵᱞᱮᱢ ᱫᱚ ᱵᱟᱝ ᱦᱩᱭᱩᱜ ᱪᱮ᱾ ᱪᱮᱫᱟᱜ ᱥᱮ ᱱᱚᱝᱠᱟ ᱦᱩᱭᱩᱜ ᱛᱟᱦᱮᱱᱟ, ᱡᱮᱢᱚᱱ ᱯᱷᱮᱠᱴᱨᱤ ᱵᱟᱞᱟ ᱡᱩᱫᱤ ᱱᱚᱰᱮ ᱠᱚ ᱦᱤᱡᱩᱜ ᱛᱟᱦᱮᱱᱟ ᱟᱵᱚ ᱟᱛᱳ ᱠᱚᱨᱮ, ᱛᱚ ᱴᱟᱴᱠᱟ ᱩᱱᱠᱩ ᱴᱷᱮᱡ ᱫᱚ ᱴᱟᱴᱠᱟ ᱡᱟᱭᱜᱟ ᱵᱚᱱ ᱮᱢ ᱜᱚᱫ ᱟᱠᱚ ᱛᱟᱦᱮᱱᱟ, ᱥᱮ ᱟᱨᱦᱚᱸ ᱡᱟᱦᱟᱸᱭ ᱫᱤᱠᱩ ᱠᱚ ᱦᱤᱡᱩᱜ ᱛᱟᱦᱮᱱᱟ, ᱩᱱᱠᱩ ᱦᱚᱸ ᱴᱟᱴᱠᱟ ᱵᱚᱱ ᱮᱢ ᱜᱚᱫ ᱟᱠᱚ ᱛᱟᱦᱮᱱᱟ᱾ ᱛᱚ ᱡᱩᱫᱤ ᱟᱵᱚᱣᱟᱜ ᱨᱳᱰ ᱞᱟᱹᱜᱤᱫ, ᱟᱵᱚᱣᱟᱜ ᱥᱩᱵᱤᱫᱷᱟ ᱞᱟᱹᱜᱤᱫ ᱡᱩᱫᱤ ᱠᱟᱹᱴᱤᱡ ᱢᱟᱨᱟᱝ ᱡᱟᱭᱜᱟ ᱪᱟᱞᱟᱜ ᱠᱟᱱ ᱛᱟᱢᱟ, ᱛᱚ ᱚᱱᱟ ᱛᱮᱫᱚ ᱡᱟᱦᱟᱸᱭᱟᱜ ᱯᱨᱚᱵᱞᱮᱢ ᱵᱟᱝ ᱦᱩᱭᱩᱜ ᱪᱮ᱾ ᱛᱚᱵᱮ ᱫᱮᱞᱟ ᱟᱨᱦᱚᱸ ᱱᱚᱰᱮ ᱢᱮᱱᱟᱭᱟ ᱟᱨᱦᱚᱸ ᱢᱤᱫ, ᱩᱱᱤ ᱥᱟᱞᱟᱜ ᱵᱚᱱ ᱜᱟᱞᱢᱟᱨᱟᱣᱟ᱾ ᱢᱟᱥᱮ ᱟᱢᱟᱜ ᱧᱩᱛᱩᱢ ᱞᱟᱹᱭ ᱢᱮ᱾ ᱦᱮᱢᱚᱱ ᱢᱩᱨᱢᱩ᱾ ᱟᱪᱪᱷᱟ, ᱱᱚᱰᱮ ᱪᱮᱫ ᱟᱯᱮᱭᱟᱜ ᱥᱚᱢᱚᱥᱥᱟ ᱠᱟᱱᱟ, ᱪᱮᱫ ᱯᱨᱚᱵᱞᱮᱢ ᱠᱟᱱᱟ ᱚᱱᱟ ᱟᱞᱮᱭᱟᱜ ᱵᱟᱠᱷᱨᱟ? ᱥᱚᱢᱚᱥᱥᱟ ᱫᱚ ᱱᱤᱛᱚᱜ ᱫᱚ ᱟᱞᱮ ᱫᱚ ᱨᱳᱰ ᱵᱟᱠᱷᱨᱟ ᱨᱮᱭᱟᱜ ᱜᱮ᱾ ᱟᱪᱪᱷᱟ᱾ ᱫᱩᱠ ᱵᱤᱯᱚᱫ ᱨᱮ ᱢᱟᱱᱮ ᱵᱟᱹᱲᱤᱡ ᱛᱟᱠᱞᱤᱯ ᱨᱮ ᱢᱮᱱᱟᱜ ᱞᱮᱭᱟ᱾ ᱥᱮ ᱜᱤᱫᱽᱨᱟᱹ ᱠᱚᱦᱚᱸ ᱮᱱᱛᱮ ᱚᱞᱚᱜ ᱯᱟᱲᱦᱟᱣ ᱵᱟᱠᱚ ᱥᱮᱱ ᱫᱟᱲᱮᱭᱟᱜ ᱠᱟᱱᱟ᱾ ᱨᱟᱥᱛᱟ ᱵᱟᱹᱱᱩᱜᱼᱟ᱾ ᱟᱫᱚ ᱛᱤᱱᱟᱹᱜ ᱫᱷᱟᱣ ᱯᱮ ᱚᱱᱠᱟ ᱯᱮ ᱟᱵᱮᱫᱚᱱ ᱯᱮ ᱮᱢ ᱵᱟᱲᱟ ᱟᱠᱟᱜᱼᱟ? ᱵᱟᱨ ᱫᱷᱟᱣ ᱦᱩᱭ ᱠᱟᱱᱟ᱾ ᱦᱚᱸ, ᱞᱟᱦᱟ ᱦᱩᱭ ᱠᱟᱱᱟ᱾ ᱦᱩᱭ ᱠᱟᱱᱟ᱾ ᱟᱪᱪᱷᱟ, ᱟᱪᱪᱷᱟ, ᱢᱮᱱᱠᱷᱟᱱ ᱵᱟᱠᱚ ᱫᱷᱮᱭᱟᱱ ᱟᱠᱟᱫ ᱯᱮᱭᱟ? ᱵᱟᱠᱚ ᱫᱷᱮᱭᱟᱱ᱾ ᱟᱫᱚ ᱟᱢ ᱪᱮᱫ ᱮᱢ ᱢᱮᱱ ᱦᱚᱪᱚᱭᱮᱫᱟ, ᱡᱮᱢᱚᱱ ᱢᱮᱱ ᱫᱚ ᱟᱞᱮ ᱫᱚ ᱱᱚᱜᱼᱚ ᱱᱚᱝᱠᱟ ᱛᱟᱠᱞᱤᱯ ᱨᱮ ᱢᱮᱱᱟᱜ ᱞᱮᱭᱟ, ᱮᱱᱛᱮ ᱜᱤᱫᱽᱨᱟᱹ ᱠᱚ ᱯᱟᱲᱦᱟᱣ ᱵᱟᱠᱚ ᱥᱮᱱ ᱫᱟᱲᱮᱭᱟᱜ ᱠᱟᱱᱟ᱾ ᱥᱮ ᱰᱟᱠᱛᱚᱨ ᱯᱷᱟᱠᱛᱚᱨ ᱦᱚᱸ ᱵᱟᱠᱚ ᱦᱮᱡ ᱫᱟᱲᱮᱭᱟᱜ ᱠᱟᱱᱟ᱾ ᱧᱤᱫᱟᱹ ᱧᱩᱛ᱾ ᱥᱮ ᱨᱩᱜᱤ ᱠᱚᱦᱚᱸ ᱜᱟᱹᱰᱤ ᱵᱟᱝ ᱵᱚᱞᱚᱜ ᱠᱟᱱᱟ᱾ ᱤᱫᱤ ᱦᱩᱭᱩᱜ ᱠᱟᱱᱟ᱾ ᱛᱚ ᱦᱚᱲ ᱡᱚᱲ ᱱᱚᱰᱮ ᱞᱮ ᱛᱟᱦᱮᱱᱟ, ᱛᱚᱵᱮ ᱛᱚᱞᱮ ᱤᱫᱤ ᱠᱚᱣᱟ᱾ ᱵᱟᱠᱷᱟᱡ ᱢᱟ ᱨᱩᱜᱤ ᱜᱮᱭ ᱫᱟᱹᱲᱮᱫ ᱠᱟᱱᱟ᱾ ᱜᱚᱡ ᱤᱫᱤ ᱦᱩᱭᱩᱜ ᱠᱟᱱᱟ᱾ ᱚᱱᱟ ᱞᱮᱠᱟᱛᱮ ᱵᱚᱦᱩᱛ ᱛᱟᱠᱞᱤᱯ ᱨᱮ ᱢᱮᱱᱟᱜ ᱞᱮᱭᱟ, ᱚᱱᱟᱛᱮ ᱟᱞᱮ ᱫᱚ ᱨᱟᱥᱛᱟ ᱞᱟᱹᱜᱤᱫ ᱛᱮᱞᱮ ᱯᱨᱳᱜᱨᱟᱢ ᱞᱮ ᱫᱚᱦᱚ ᱟᱠᱟᱫᱟ᱾ ᱚᱱᱟ ᱦᱩᱭᱩᱜ ᱜᱮᱭᱟ᱾ ᱴᱷᱤᱠ ᱜᱮᱭᱟ, ᱱᱩᱭ ᱵᱟᱵᱟ ᱥᱟᱞᱟᱜ ᱦᱚᱸᱵᱚᱱ ᱜᱟᱞᱢᱟᱨᱟᱣ ᱠᱮᱜᱼᱟ᱾ ᱱᱩᱭ ᱦᱚᱸ ᱢᱮᱱᱮᱫᱼᱟ ᱡᱮ ᱱᱚᱰᱮ ᱫᱚ ᱮᱠᱫᱚᱢ ᱨᱟᱥᱛᱟ ᱨᱮᱱᱟᱜ ᱟᱹᱰᱤ ᱫᱚᱨᱠᱟᱨ ᱢᱮᱱᱟᱜᱼᱟ ᱱᱚᱰᱮ, ᱡᱟᱦᱟᱸ ᱛᱤᱱᱟᱹᱜ ᱡᱚᱞᱫᱤ ᱦᱩᱭ ᱫᱟᱲᱮᱭᱟᱜᱼᱟ᱾ ᱱᱚᱰᱮ ᱨᱤᱱᱤᱡ ᱡᱟᱦᱟᱸᱭ ᱵᱤᱫᱷᱟᱭᱚᱠ ᱠᱟᱱᱟᱭ, ᱩᱱᱤ ᱦᱚᱸ ᱫᱷᱮᱭᱟᱱ ᱮᱢ ᱦᱚᱪᱚᱭ ᱥᱮ ᱥᱚᱨᱠᱟᱨ ᱫᱷᱮᱭᱟᱱ ᱮᱢ ᱞᱟᱹᱠᱛᱤ ᱠᱟᱱᱟ ᱡᱮ ᱩᱥᱟᱹᱨᱟ ᱠᱷᱚᱱ ᱩᱥᱟᱹᱨᱟ ᱡᱮᱢᱚᱱ ᱱᱚᱰᱮ ᱰᱟᱦᱟᱨ ᱵᱮᱱᱟᱜ ᱢᱟ᱾ ᱟᱨ ᱱᱚᱰᱮ ᱜᱚᱜᱚ ᱛᱟᱠᱚ ᱦᱚᱸ ᱢᱮᱱᱟᱜ ᱠᱚᱣᱟ, ᱩᱱᱠᱩ ᱥᱟᱞᱟᱜ ᱦᱚᱸ ᱱᱚᱰᱮ ᱵᱚᱱ ᱜᱟᱞᱢᱟᱨᱟᱣᱟ᱾ ᱛᱚ ᱟᱢᱟᱜ ᱧᱩᱛᱩᱢ ᱫᱚ ᱪᱮᱫ ᱠᱟᱱᱟ? ᱡᱮᱢᱚᱱᱤ ᱢᱟᱨᱟᱱᱰᱤ᱾ ᱛᱚ ᱱᱚᱰᱮ ᱫᱚ ᱪᱮᱫ ᱯᱨᱚᱵᱞᱮᱢ ᱢᱮᱱᱟᱜ ᱛᱟᱯᱮᱭᱟ? ᱟᱞᱮ ᱫᱚ ᱮᱠᱫᱚᱢ ᱨᱟᱥᱛᱟ ᱤᱭᱟᱹ ᱜᱮᱭᱟᱞᱮ, ᱠᱚᱥᱴᱚ ᱜᱮᱭᱟᱞᱮ᱾ ᱟᱪᱪᱷᱟ, ᱨᱟᱥᱛᱟ ᱠᱚᱥᱴᱚ ᱜᱮᱭᱟ ᱯᱮ? ᱨᱟᱥᱛᱟ ᱞᱮ ᱠᱚᱥᱴᱚ ᱜᱮᱭᱟ, ᱠᱷᱩᱵ ᱠᱚᱥᱴᱚ ᱦᱤᱡᱩᱜ ᱪᱟᱞᱟᱜ ᱞᱟᱹᱜᱤᱫ᱾ ᱦᱮᱸ᱾ ᱟᱨ ᱨᱟᱥᱛᱟ ᱵᱟᱝᱛᱮ ᱱᱚᱜᱼᱚ ᱱᱚᱝᱠᱟ ᱟᱞᱮ ᱫᱚ ᱡᱟᱦᱟᱸ ᱥᱮᱫ ᱞᱮ ᱪᱟᱞᱟᱜ ᱟᱞᱮ, ᱱᱚᱜᱼᱚ ᱱᱚᱝᱠᱟ ᱨᱟᱥᱛᱟ ᱦᱩᱭᱩᱜ ᱛᱟᱞᱮ ᱛᱮ ᱠᱷᱩᱵ ᱠᱚᱥᱴᱚ ᱞᱮ ᱦᱤᱡᱩᱜ ᱪᱟᱞᱟᱜᱼᱟ, ᱜᱤᱫᱽᱨᱟᱹ ᱦᱚᱸ ᱥᱮ ᱞᱟᱹᱴᱩ ᱦᱚᱲ ᱦᱚᱸ᱾ ᱫᱚᱢᱮ ᱠᱚᱥᱴᱚ᱾ ᱦᱮᱸ, ᱵᱚᱞᱮ ᱨᱩᱣᱟᱹ ᱦᱟᱹᱥᱩ ᱨᱮᱦᱚᱸ ᱞᱮ ᱢᱩᱥᱠᱤᱞᱚᱜ ᱠᱟᱱᱟ᱾ ᱟᱪᱪᱷᱟ, ᱟᱪᱪᱷᱟ᱾ ᱟᱪᱪᱷᱟ, ᱟᱪᱪᱷᱟ, ᱡᱚᱠᱷᱚᱱ ᱱᱮᱛᱟᱨ ᱢᱟ, ᱟᱪᱪᱷᱟ, ᱱᱤᱛ ᱢᱟ ᱨᱚᱦᱚᱲ ᱠᱟᱱᱟ, ᱚᱛ ᱠᱚᱦᱚᱸ ᱨᱚᱦᱚᱲ ᱠᱟᱱᱟ, ᱵᱚᱨᱥᱟᱛ ᱡᱚᱠᱷᱚᱱ ᱢᱟ ᱟᱨᱦᱚᱸ ᱯᱩᱨᱟᱹ ᱯᱨᱚᱵᱞᱮᱢ ᱦᱩᱭᱩᱜ ᱠᱟᱱᱟ᱾ ᱫᱚᱢᱮ ᱢᱩᱥᱠᱤᱞ᱾ ᱛᱟᱲᱟᱢ ᱞᱟᱹᱜᱤᱫ ᱦᱚᱸ ᱢᱩᱥᱠᱤᱞ, ᱥᱟᱱᱟᱢ ᱞᱟᱹᱜᱤᱫ ᱜᱮ ᱟᱭᱢᱟ ᱫᱤᱠᱠᱚᱛ ᱨᱮ ᱵᱚᱞᱮ ᱢᱮᱱᱟᱜ ᱞᱮᱭᱟ ᱱᱤᱛᱚᱜ ᱫᱚ ᱟᱞᱮ ᱫᱚ᱾ ᱢᱩᱥᱠᱤᱞ ᱜᱮᱭᱟ᱾ ᱦᱮᱸ, ᱥᱠᱩᱞ ᱠᱚᱢᱟ ᱛᱚ ᱦᱮᱸ ᱜᱮ, ᱨᱩᱜᱤ ᱢᱩᱠᱤ ᱞᱟᱹᱜᱤᱫ ᱦᱚᱸ ᱫᱚᱢᱮ ᱞᱮ ᱢᱩᱥᱠᱤᱞᱚᱜ ᱠᱟᱱᱟ᱾ ᱥᱟᱱᱟᱢ ᱞᱟᱹᱜᱤᱫ ᱵᱚᱞᱮ ᱚᱥᱩᱵᱤᱫᱷᱟ ᱱᱤᱛᱚᱜ ᱫᱚ ᱢᱮᱱᱟᱜ ᱞᱮᱭᱟ᱾ ᱠᱚᱥᱴᱚ ᱜᱮᱭᱟᱞᱮ᱾ ᱟᱪᱪᱷᱟ, ᱟᱵᱚᱨᱮᱱ ᱡᱟᱦᱟᱸᱭ ᱵᱤᱫᱷᱟᱭᱚᱠ ᱠᱟᱱᱟᱭ, ᱡᱟᱦᱟᱸᱭ ᱤᱨᱯᱷᱟᱱ ᱟᱱᱥᱟᱨᱤ, ᱩᱱᱤ ᱢᱟ ᱪᱚ ᱢᱮᱱᱟᱠᱚ ᱟᱹᱰᱤ ᱟᱵᱚ ᱦᱚᱲ ᱞᱟᱹᱜᱤᱫ ᱢᱟᱱᱮ ᱠᱟᱹᱢᱤᱭᱟᱭ, ᱚᱱᱠᱟ ᱠᱚ ᱢᱮᱱ ᱛᱟᱦᱮᱱᱟ᱾ ᱛᱚ ᱩᱱᱤ ᱪᱮᱫ ᱢᱮᱱᱮᱢ ᱢᱮᱱᱟ, ᱩᱱᱤ ᱪᱮᱫ ᱮᱢ ᱢᱮᱛᱟᱭᱟ? ᱦᱮᱸ, ᱵᱚᱞᱮ ᱩᱱᱤ ᱦᱚᱸ ᱢᱮᱛᱟᱭ ᱦᱩᱭᱩᱜᱼᱟ, ᱵᱚᱞᱮ ᱮᱢᱟ ᱞᱮᱢ, ᱵᱚᱞᱮ ᱱᱚᱣᱟ ᱥᱩᱵᱤᱫᱷᱟ ᱟᱞᱮ ᱫᱚᱞᱮ ᱠᱷᱚᱡᱚᱜ ᱠᱟᱱᱟ, ᱫᱟᱭᱟᱣᱟᱞᱮ ᱠᱟᱱᱟᱢ, ᱜᱚᱲᱚᱣᱟᱞᱮᱭᱟᱢ ᱥᱮ ᱵᱟᱢ ᱜᱚᱲᱚᱣᱟᱞᱮᱭᱟ, ᱥᱮ ᱪᱮᱫ ᱮᱢ ᱢᱮᱛᱟ ᱞᱮᱭᱟ, ᱟᱞᱮ ᱜᱚᱨᱤᱵ ᱵᱚᱞᱮ᱾ ᱚᱱᱟ ᱨᱮᱱᱟᱜ ᱡᱚᱵᱟᱵ ᱛᱚ ᱪᱟᱹᱦᱤᱭᱮ ᱜᱮᱭᱟ᱾ ᱟᱞᱮ ᱞᱮ ᱠᱷᱚᱡᱚᱜ ᱠᱟᱱᱟ ᱱᱚᱣᱟ ᱡᱤᱱᱤᱥ, ᱚᱱᱟ ᱡᱤᱱᱤᱥ ᱵᱚᱞᱮ ᱫᱤᱠᱠᱟᱛ ᱨᱮ ᱢᱮᱱᱟᱜ ᱞᱮᱭᱟ, ᱱᱚᱣᱟ ᱠᱚᱢ ᱜᱚᱲᱚ ᱟᱞᱮᱭᱟ ᱥᱮ ᱵᱟᱝ? ᱚᱱᱟ ᱠᱟᱛᱷᱟ ᱜᱮ ᱵᱚᱞᱮ ᱢᱮᱱ ᱦᱩᱭᱩᱜᱼᱟ᱾ ᱟᱡ ᱦᱚᱸ ᱦᱤᱡᱩᱜ ᱨᱮᱦᱚᱸ ᱱᱚᱰᱮ ᱡᱟᱭᱜᱟ ᱵᱟᱹᱱᱩᱜ᱾ ᱟᱪᱪᱷᱟ, ᱱᱚᱰᱮ ᱟᱨᱦᱚᱸ ᱜᱚᱜᱚ ᱛᱟᱠᱚ ᱥᱟᱞᱟᱜ ᱵᱚᱱ ᱜᱟᱞᱢᱟᱨᱟᱣᱟ᱾ ᱢᱟᱥᱮ ᱞᱟᱹᱭ ᱛᱟᱵᱚᱱ ᱯᱮ᱾ ᱢᱟ, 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 ᱨᱚᱲ ᱯᱮ᱾ ᱱᱚᱝᱠᱟ ᱜᱮ᱾ ᱵᱟᱝ ᱜᱮ ᱞᱟᱹᱭ ᱯᱮ᱾ ᱱᱚᱝᱠᱟ ᱪᱮᱫ ᱞᱮᱠᱟ ᱟᱵᱚᱣᱟᱜ ᱛᱟᱠᱞᱤᱯ ᱵᱚᱞᱮ, ᱟᱵᱚ ᱦᱤᱡᱩᱜ ᱥᱮᱱᱚᱜ᱾ ᱟᱵᱚᱣᱟᱜ ᱛᱟᱠᱞᱤᱯ ᱫᱚ ᱟᱹᱰᱤ ᱜᱮ ᱠᱚᱥᱴᱚ, ᱟᱹᱰᱤ ᱚᱥᱩᱵᱤᱥᱛᱟ ᱦᱮᱱᱟᱜᱼᱟ᱾ ᱦᱮᱸ, ᱥᱟᱱᱟᱢᱟᱜ ᱛᱮᱜᱮ, ᱫᱟᱜ ᱨᱮᱭᱟᱜ ᱦᱚᱸ ᱚᱥᱩᱵᱤᱥᱛᱟ ᱜᱮ᱾ ᱢᱤᱥᱛᱨᱤ ᱠᱚᱦᱚᱸ ᱵᱟᱠᱚ ᱦᱤᱡᱩᱜ ᱞᱟᱹᱜᱤᱫᱚᱜᱼᱟ, ᱱᱚᱜᱼᱚ ᱱᱚᱝᱠᱟ ᱵᱟᱹᱲᱤᱡ ᱞᱮᱱ ᱛᱟᱞᱮ ᱠᱷᱟᱡ᱾ ᱦᱚᱨ ᱨᱳᱰ ᱵᱟᱝ ᱛᱮ᱾ ᱟᱫᱚ ᱚᱱᱟᱛᱮ ᱟᱹᱰᱤ ᱛᱟᱠᱞᱤᱯ ᱨᱮᱜᱮ ᱦᱮᱱᱟᱜ ᱞᱮᱭᱟ᱾ ᱟᱨ ᱱᱚᱰᱮ ᱦᱟᱸᱰᱮ ᱠᱚ ᱜᱚᱜ ᱤᱫᱤ ᱞᱮᱭᱟ ᱛᱚᱵᱮ ᱛᱚ᱾ ᱛᱚᱵᱮ ᱛᱚ᱾ ᱟᱨ ᱜᱤᱫᱽᱨᱟᱹ ᱦᱚᱸ ᱵᱟᱠᱚ ᱛᱟᱲᱟᱢ ᱫᱟᱲᱮᱭᱟᱜᱼᱟ᱾ ᱨᱳᱰ ᱛᱟᱦᱮᱱ ᱠᱷᱟᱡ ᱫᱚ ᱢᱚᱡᱽ ᱜᱮᱠᱚ ᱪᱟᱞᱟᱣ ᱦᱮᱡ ᱠᱚᱜᱼᱟ᱾ ᱟᱫᱚ ᱱᱚᱜᱼᱚ ᱱᱚᱝᱠᱟ ᱥᱟᱱᱟᱢᱟᱜ ᱜᱮ ᱟᱞᱮ ᱫᱚ ᱛᱟᱠᱞᱤᱯ ᱨᱮᱜᱮ ᱢᱮᱱᱟᱜ ᱞᱮᱭᱟ, ᱨᱳᱰ ᱵᱟᱝ ᱛᱮ ᱟᱹᱰᱤ ᱚᱥᱩᱵᱤᱥᱛᱟ ᱨᱮ ᱦᱮᱱᱟᱜ ᱞᱮᱭᱟ᱾ ᱛᱚ ᱰᱟᱠᱛᱚᱨ ᱦᱚᱸ ᱵᱟᱠᱚ ᱦᱤᱡᱩᱜ ᱞᱟᱹᱜᱤᱫᱚᱜᱼᱟ᱾ ᱟᱨ ᱤᱫᱤ ᱞᱟᱹᱜᱤᱫ ᱛᱮᱦᱚᱸ ᱚᱱᱮ ᱚᱱᱠᱟ ᱠᱚᱥᱴᱚ᱾ ᱜᱚᱜ ᱤᱫᱤᱭᱮᱭᱟᱢ ᱛᱚᱵᱮ ᱛᱚ᱾ ᱟᱨ ᱟᱭᱢᱟ ᱡᱷᱟᱹᱞ ᱟᱞᱮ ᱫᱚ ᱮᱱᱛᱮ ᱦᱟᱴ ᱵᱟᱡᱟᱨ ᱦᱚᱸ ᱜᱟᱹᱰᱤ ᱜᱷᱚᱲᱟ ᱪᱤᱠᱟ ᱠᱟᱛᱮᱢ ᱯᱟᱨᱚᱢ? ᱫᱚᱠᱟᱱᱫᱟᱨᱤ ᱦᱚᱸ ᱟᱹᱰᱤ ᱢᱩᱥᱠᱤᱞ ᱛᱮ ᱟᱞᱮ ᱫᱚ ᱟᱹᱪᱩᱨ ᱟᱹᱪᱩᱨ ᱛᱮᱞᱮ ᱪᱟᱞᱟᱜᱼᱟ᱾ ᱚᱱᱟ ᱫᱚᱠᱟᱱ ᱠᱚ ᱪᱟᱞᱟᱜ ᱨᱮᱦᱚᱸ ᱟᱹᱰᱤ ᱢᱩᱥᱠᱤᱞ᱾ ᱟᱹᱰᱤ ᱢᱩᱥᱠᱤᱞ ᱠᱚᱥᱴᱚ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱵᱚᱱ ᱟᱸᱡᱚᱢ ᱠᱮᱫᱟ ᱱᱚᱰᱮᱱᱟᱜ ᱱᱚᱣᱟ ᱡᱟᱭᱜᱟ ᱨᱮᱱᱟᱜ ᱪᱮᱫ ᱯᱨᱚᱵᱞᱮᱢ ᱢᱮᱱᱟᱜᱼᱟ᱾ ᱱᱚᱣᱟ ᱫᱚ ᱱᱟᱭᱟᱰᱤ ᱟᱹᱛᱩ ᱠᱟᱱᱟ ᱦᱟᱸᱜ᱾ ᱱᱟᱭᱟᱰᱤ ᱪᱮᱫ ᱴᱚᱞᱟ ᱠᱟᱱᱟ ᱱᱚᱣᱟ ᱫᱚ? ᱢᱩᱱᱰᱩᱰᱤ᱾ ᱢᱩᱱᱰᱩᱰᱤ ᱴᱚᱞᱟ ᱠᱟᱱᱟ᱾ ᱛᱚ ᱱᱚᱰᱮ ᱠᱷᱚᱱ ᱵᱟᱦᱨᱮ ᱩᱰᱩᱠᱚᱜ ᱞᱟᱹᱜᱤᱫ ᱟᱹᱰᱤ ᱠᱚᱥᱴᱚ ᱢᱮᱱᱟᱜᱼᱟ᱾ ᱛᱚ ᱡᱟᱦᱟᱸᱭ ᱡᱚᱱᱯᱨᱚᱛᱤᱱᱤᱫᱷᱤ ᱠᱟᱱ ᱛᱟᱵᱚᱱᱟᱠᱚ, ᱪᱟᱦᱮ ᱢᱩᱠᱷᱤᱭᱟ ᱦᱩᱭᱮᱱ, ᱪᱟᱦᱮ ᱱᱚᱰᱮᱱᱤᱡ ᱡᱟᱦᱟᱸ ᱡᱤᱞᱟ ᱯᱚᱨᱤᱥᱚᱫ ᱦᱩᱭᱮᱱ, ᱪᱟᱦᱮ ᱵᱤᱫᱷᱟᱭᱚᱠ ᱦᱩᱭᱮᱱ, ᱛᱚ ᱱᱩᱠᱩ ᱫᱷᱮᱭᱟᱱ ᱞᱟᱹᱠᱛᱤ ᱠᱟᱱᱟ ᱱᱚᱰᱮ᱾ ᱟᱨ ᱩᱥᱟᱹᱨᱟ ᱠᱷᱚᱱ ᱩᱥᱟᱹᱨᱟ ᱱᱚᱰᱮᱱᱟᱜ ᱡᱟᱦᱟᱸ ᱥᱚᱢᱚᱥᱥᱟ ᱠᱟᱱᱟ, ᱚᱱᱟ ᱨᱮᱱᱟᱜ ᱱᱤᱫᱟᱱ ᱦᱩᱭᱩᱜ ᱞᱟᱹᱠᱛᱤ ᱠᱟᱱᱟ᱾ ᱱᱚᱣᱟ ᱡᱟᱦᱟᱸ ᱨᱳᱰ ᱱᱩᱠᱩ ᱠᱚ ᱢᱮᱱᱮᱫᱼᱟ, ᱚᱱᱟ ᱱᱩᱠᱩ ᱵᱮᱱᱟᱣ ᱟᱠᱚ ᱞᱟᱹᱠᱛᱤ ᱠᱟᱱᱟ᱾ ᱛᱚᱵᱮ ᱜᱮ ᱱᱩᱠᱩ ᱥᱩᱵᱤᱫᱷᱟ ᱦᱩᱭᱩᱜ ᱛᱟᱠᱚᱣᱟ, ᱟᱨ ᱵᱟᱠᱷᱟᱱ ᱫᱚ ᱟᱹᱰᱤ ᱜᱮ ᱠᱚᱥᱴᱚ ᱦᱩᱭᱩᱜ ᱠᱟᱱ ᱛᱟᱠᱚᱣᱟ᱾ ᱥᱮᱫᱟᱭ ᱞᱮᱠᱟᱜᱮ, ᱡᱮᱢᱚᱱ ᱥᱮᱫᱟᱭ ᱟᱹᱰᱤ ᱠᱚᱥᱴᱚ ᱨᱮᱠᱚ ᱛᱟᱦᱮᱸ ᱠᱟᱱᱟ, ᱚᱱᱠᱟ ᱜᱮ ᱱᱤᱛ ᱦᱚᱸ ᱠᱚᱥᱴᱚ ᱢᱮᱱᱟᱜ ᱠᱚᱣᱟ᱾ ᱡᱚᱛᱚᱣᱟᱜ ᱞᱟᱹᱜᱤᱫ ᱱᱚᱰᱮ ᱠᱷᱚᱱ ᱵᱟᱦᱨᱮ ᱩᱰᱩᱠᱚᱜ ᱞᱟᱹᱜᱤᱫ ᱛᱮ ᱟᱹᱰᱤ ᱢᱩᱥᱠᱤᱞ ᱦᱩᱭᱩᱜ ᱠᱟᱱ ᱛᱟᱠᱚᱣᱟ᱾ ᱛᱚᱵᱮ ᱴᱷᱤᱠ ᱜᱮᱭᱟ, ᱛᱚ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ ᱡᱮ ᱱᱩᱠᱩᱣᱟᱜ ᱥᱚᱢᱚᱥᱥᱟ ᱨᱮᱱᱟᱜ ᱥᱚᱢᱟᱫᱷᱟᱱ ᱪᱮᱫ ᱞᱮᱠᱟᱛᱮ ᱩᱥᱟᱹᱨᱟ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱢᱟ ᱡᱚᱦᱟᱨ᱾